ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱠᱤᱨᱤᱴ ᱰᱩᱢ ᱰᱩᱢ ᱴᱟᱱ ᱠᱤᱨᱤᱴ ᱠᱤᱨᱤᱴ᱾ ᱮᱛᱮᱱᱟ, ᱚᱠᱟ ᱥᱮᱱ ᱠᱷᱚᱱ ᱱᱩᱭ ᱫᱟᱹᱭ ᱫᱚᱭ ᱦᱤᱡᱩᱜᱼᱟᱭ, ᱢᱟᱥᱮ ᱞᱟᱹᱭ ᱢᱮ? ᱚᱱᱟ ᱫᱚ ᱤᱧᱤᱧ ᱠᱚᱭᱚᱜ ᱮ ᱠᱟᱱ ᱫᱚ, ᱚᱠᱟ ᱥᱮᱱ ᱠᱷᱚᱱ ᱦᱤᱡᱩᱜᱼᱟ? ᱤᱧ ᱢᱟ ᱜᱚᱴᱟᱧ ᱠᱚᱭᱚᱜ ᱟᱹᱪᱩᱨ ᱠᱮᱫᱮᱭᱟ, ᱩᱛᱛᱚᱨ, ᱫᱚᱠᱠᱷᱤᱱ, ᱯᱩᱨᱩᱵ, ᱯᱚᱪᱷᱤᱢ, ᱥᱚᱪᱷᱤᱢ, ᱜᱚᱪᱷᱤᱢ, ᱚᱱᱟ ᱠᱚᱫᱚ ᱵᱟᱹᱱᱩᱜᱼᱟ᱾ ᱢᱟᱱᱮ ᱩᱛᱛᱚᱨ, ᱫᱚᱠᱠᱷᱤᱱ, ᱯᱩᱨᱩᱵ, ᱯᱚᱪᱷᱤᱢ᱾ ᱯᱩᱨᱩᱵ ᱯᱩᱱᱭᱟᱹ ᱜᱮᱭᱟ᱾ ᱦᱮᱸ᱾ ᱮᱱᱟ ᱤᱧ ᱫᱚ ᱟᱴᱴᱤ ᱜᱟᱱᱤᱧ ᱞᱟᱹᱭ ᱠᱮᱜᱼᱟ᱾ ᱦᱮᱸ᱾ ᱩᱱᱟᱹᱜ ᱰᱷᱮᱨ ᱚᱠᱟ ᱨᱮᱱᱟᱢ ᱧᱟᱢᱮᱭᱟ? ᱟᱫᱚ ᱜᱚᱴᱟᱧ ᱠᱚᱭᱚᱜ ᱟᱹᱪᱩᱨ ᱠᱮᱫᱮᱭᱟ, ᱵᱟᱭ ᱦᱤᱡᱩᱜ ᱠᱟᱱᱟ᱾ ᱚᱠᱟ ᱥᱮᱱ ᱠᱷᱚᱱᱮ ᱞᱟᱹᱭ ᱠᱮᱜᱼᱟᱭ ᱱᱟ? ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ, ᱤᱧ ᱦᱚᱸᱧ ᱠᱚᱭᱚᱜ ᱠᱟᱱᱟ ᱯᱟᱨᱟ ᱜᱚᱴᱟ᱾ ᱤᱧ ᱫᱚᱭ ᱞᱟᱹᱭ ᱠᱮᱜᱼᱟ, ᱱᱚᱰᱮ ᱦᱟᱸᱜ ᱮ ᱦᱤᱡᱩᱜ ᱛᱮ ᱛᱤᱸᱜᱩᱱᱟᱭ, ᱥᱮ ᱵᱟᱝᱟ? ᱟᱵᱚ ᱵᱚᱱ ᱨᱚᱯᱚᱲ ᱱᱟ ᱪᱮᱫ? ᱱᱚᱰᱮ ᱦᱤᱡᱩᱜᱼᱟ, ᱱᱚᱰᱮ ᱴᱤᱨᱞᱤᱝ ᱞᱟᱝᱟᱭ ᱱᱚᱰᱮ᱾ ᱦᱳᱭ᱾ ᱮᱱᱮᱡ ᱟᱭ, ᱴᱤᱨᱞᱤᱝ ᱞᱟᱝᱟᱭ᱾ ᱦᱳᱭ, ᱴᱤᱨᱞᱤᱝ᱾ ᱮᱱᱟ ᱚᱱᱟ ᱤᱭᱟᱹ ᱠᱚᱵᱚᱱ ᱠᱚᱨᱟᱣ ᱫᱚ, ᱤᱭᱩᱴᱩᱵᱽ ᱠᱚᱨᱮ᱾ ᱮᱱᱟ ᱤᱭᱩᱴᱩᱵᱽ ᱨᱮ ᱢᱟ ᱠᱚᱨᱟᱣ ᱟᱨ ᱟᱞᱵᱚᱢ ᱠᱚᱨᱮ᱾ ᱴᱤᱠᱴᱚᱠ ᱨᱮ ᱫᱚᱵᱚ᱾ ᱴᱤᱠᱴᱚᱠ, ᱚᱱᱟ ᱫᱚ ᱱᱟ ᱱᱮᱛᱟᱨ ᱫᱚ ᱵᱟᱝ ᱪᱟᱹᱞᱩᱜ ᱠᱟᱱᱟ ᱱᱟ᱾ ᱚᱦᱚ᱾ ᱴᱤᱠᱴᱚᱠ ᱠᱚᱫᱚ᱾ ᱚᱱᱟ ᱫᱚ ᱵᱟᱫ ᱟᱠᱟᱜᱼᱟ ᱠᱚ᱾ ᱤᱭᱩᱴᱩᱵᱽ ᱛᱮ ᱪᱟᱹᱞᱩᱜ ᱠᱟᱱᱟ᱾ ᱚᱦᱚ, ᱤᱭᱩᱴᱩᱵᱽ᱾ ᱤᱭᱩᱴᱩᱵᱽ ᱨᱮ ᱛᱮᱦᱮᱧ ᱦᱟᱸᱜ ᱰᱮᱱᱥ ᱪᱮᱫ ᱟᱞᱟᱝ ᱫᱚᱭ᱾ ᱰᱮᱱᱥ ᱡᱩᱫᱤ ᱦᱟᱸᱜ ᱵᱟᱞᱟᱝ ᱜᱟᱱᱚᱜ ᱱᱟ, ᱟᱨᱦᱚᱸ ᱢᱟ, ᱚᱠᱟ ᱞᱮᱠᱟ ᱚᱱᱟ ᱜᱮ ᱢᱟᱲᱟᱝ ᱴᱤᱨᱞᱤᱝ ᱟᱞᱟᱝ ᱦᱩᱭ ᱦᱚᱪᱚᱭᱟ, ᱛᱟᱨᱯᱚᱨᱮ ᱰᱮᱱᱥ ᱟᱞᱟᱝ ᱦᱟᱸᱜ᱾ ᱮᱱᱟ ᱫᱟᱹᱭ, ᱢᱟᱞᱟ ᱱᱟ ᱟᱹᱰᱤ ᱪᱚᱨᱚᱠ ᱧᱮᱞᱚᱜ ᱠᱟᱱᱟ᱾ ᱮᱱᱟ ᱟᱞᱚᱢ ᱠᱚᱭᱚᱜᱟ, ᱵᱟᱹᱧ ᱠᱚᱭᱚᱜᱟ ᱤᱧ ᱫᱚ᱾ ᱟᱢ ᱫᱚ ᱱᱚᱡᱚᱨᱮᱢ ᱞᱟᱜᱟᱣᱟᱜ ᱠᱟᱱ ᱛᱤᱧᱟ ᱵᱟᱝ? ᱫᱚᱢᱮ ᱪᱚᱨᱚᱠ ᱧᱮᱞᱚᱜ ᱠᱟᱱ ᱛᱟᱢ ᱫᱚ᱾ ᱦᱮᱸ? ᱫᱚᱢᱮ ᱪᱚᱨᱚᱠ᱾ ᱚᱠᱟ ᱠᱷᱚᱱᱮᱢ ᱟᱹᱜᱩ ᱠᱮᱫᱟ? ᱮᱱᱟ 10,000 ᱴᱟᱠᱟ᱾ 10,000? ᱮᱱᱟ ᱦᱟᱱᱟ ᱤᱡ ᱜᱤᱰᱤ ᱯᱩᱭᱥᱟᱹ᱾ ᱫᱚᱦᱚ ᱡᱟᱣᱨᱟ ᱞᱮᱫ ᱤᱧ ᱫᱚ᱾ ᱮᱱᱟ ᱫᱟᱹᱭ, ᱚᱱᱠᱟ ᱵᱷᱮᱡᱟᱢ ᱠᱟᱱᱟ᱾ ᱦᱮᱸ, ᱮᱴᱤᱮᱢ ᱛᱮᱫᱚ ᱱᱟ᱾ ᱮᱴᱤᱮᱢ ᱛᱮ? ᱠᱷᱟᱹᱞᱤ ᱱᱟ ᱚᱱᱟ ᱢᱮᱥᱤᱱ ᱨᱮᱢ ᱴᱷᱮᱞᱟᱣ ᱠᱷᱟᱹᱲᱟ, ᱞᱮᱵᱮᱫ ᱟᱛᱮ ᱮᱢ ᱩᱰᱩᱠᱟ᱾ ᱮᱱᱟ ᱥᱟᱹᱨᱤ? ᱟᱫᱚ ᱮ ᱵᱟᱵᱟ ᱨᱮ᱾ ᱪᱮᱫ ᱯᱩᱭᱥᱟᱹ ᱱᱟ, ᱮᱴᱤᱮᱢ ᱨᱮᱫᱚ ᱟᱹᱰᱤ ᱜᱟᱱ ᱯᱩᱭᱥᱟᱹ ᱱᱟ᱾ ᱮᱱᱟ ᱤᱧ ᱢᱟ ᱚᱱᱟ ᱠᱚ ᱵᱟᱹᱧ ᱧᱮᱞ ᱟᱠᱟᱫ ᱫᱚ᱾ ᱟᱹᱰᱤ ᱜᱟᱱ ᱦᱚᱲ ᱱᱟ ᱠᱚ ᱯᱟᱥᱵᱩᱠ ᱤᱫᱤ ᱠᱟᱛᱮᱧ ᱪᱟᱞᱟᱜ᱾ ᱮᱴᱤᱮᱢ ᱠᱷᱚᱱ ᱟᱹᱰᱤ ᱜᱟᱱ ᱦᱚᱲ ᱱᱟ ᱠᱚ ᱩᱰᱩᱠᱮᱜᱼᱟ᱾ ᱟᱞᱮᱧ ᱧᱮᱞ ᱠᱮᱫ ᱠᱚᱣᱟ, ᱟᱹᱰᱤ ᱜᱟᱱ ᱦᱚᱲ ᱠᱚ ᱞᱟᱹᱭᱤᱱ ᱞᱮᱱᱟ᱾ ᱟᱢ ᱦᱚᱸ ᱱᱟ ᱢᱤᱫ ᱫᱤᱱ ᱞᱟᱹᱭᱤᱱ ᱦᱤᱡᱩᱜ ᱢᱮ, ᱟᱢ ᱦᱚᱸᱢ ᱩᱰᱩᱠ ᱠᱷᱟᱱ᱾ ᱮᱱᱟ ᱤᱧᱟᱹᱜ ᱫᱚ ᱮᱴᱤᱮᱢ ᱜᱮ ᱵᱟᱹᱱᱩᱜ ᱛᱤᱧ ᱫᱚ᱾ ᱮᱴᱤᱮᱢ ᱵᱟᱹᱱᱩᱜᱼᱟ? ᱮᱱᱟ ᱯᱟᱥᱵᱩᱠ ᱢᱮᱱᱟᱜ ᱛᱤᱧ ᱤᱧ ᱫᱚ᱾ ᱮᱱᱟ ᱤᱭᱟᱹ ᱛᱟᱱᱟᱜ ᱤᱫᱤᱭ ᱢᱮ, ᱪᱩᱨᱤ ᱛᱟᱱᱟᱜ ᱚᱸᱰᱮ ᱯᱟᱴᱮᱫ ᱜᱚᱫ ᱠᱟᱜ ᱢᱮ, ᱚᱸᱰᱮᱢ ᱛᱤᱸᱜᱩ ᱞᱟᱹᱭᱤᱱᱚᱜ ᱠᱷᱟᱱ ᱜᱮ ᱚᱰᱚᱠᱚᱜᱼᱟ᱾ ᱛᱚᱵᱮ? ᱡᱚᱛᱚ ᱦᱚᱲ ᱠᱚ ᱞᱟᱹᱭᱤᱱ ᱠᱚᱜ ᱠᱟᱱᱟ ᱠᱚ, ᱚᱰᱚᱠᱮᱫ ᱫᱚ᱾ ᱤᱧ ᱦᱚᱸᱧ ᱪᱟᱞᱟᱜ ᱛᱮ ᱚᱱᱠᱟ ᱜᱮ ᱞᱟᱹᱭᱤᱱ ᱠᱟᱜ ᱟᱨᱤᱧ ᱯᱟᱴᱮᱫ ᱛᱚᱨᱟ᱾ ᱮᱱᱟ ᱧᱮᱞᱮ ᱢᱮ ᱱᱟ, ᱚᱠᱟ ᱥᱮᱱ ᱠᱷᱚᱱᱮ ᱦᱤᱡᱩᱜ ᱠᱟᱱᱟ᱾ ᱮᱱᱟ ᱧᱮᱞᱮ ᱠᱟᱱ ᱜᱮ ᱫᱚ᱾ ᱮᱱᱟ ᱦᱟᱹᱱᱤ ᱱᱟ, ᱦᱟᱹᱱᱤ᱾ ᱦᱟᱹᱱᱤ ᱱᱟ᱾ ᱦᱤᱡᱩᱜ ᱠᱟᱱᱟ ᱱᱟ᱾ ᱚᱠᱟ ᱞᱮᱠᱟ ᱧᱮᱞᱮ ᱢᱮᱥᱮ ᱱᱟᱭ ᱛᱟᱲᱟᱢ ᱟᱹᱜᱩᱭᱮᱫᱼᱟ᱾ Oh no! ᱮᱱᱟ ᱦᱳᱭᱱᱟ, ᱟᱢ ᱫᱚ ᱚᱱᱠᱟ ᱛᱟᱲᱟᱢ ᱟᱹᱜᱩᱭ ᱢᱮ᱾ ᱮᱱᱟ ᱞᱚᱜᱚᱱ ᱧᱚᱜ ᱫᱚ ᱵᱟᱢ ᱦᱤᱡᱩᱜ ᱠᱟᱱᱟ, ᱮᱱᱟᱝ ᱠᱷᱚᱡ ᱞᱤᱧ ᱛᱟᱺᱜᱤ ᱠᱟᱜ ᱢᱮ ᱫᱚ᱾ ᱦᱳᱭ, ᱯᱟᱨᱟᱱᱟ ᱫᱟᱹᱭ᱾ ᱪᱟᱞᱟᱜ ᱠᱟᱹᱱᱟᱹᱧ ᱱᱟ, ᱪᱟᱞᱟᱜ ᱠᱟᱹᱱᱟᱹᱧ, ᱩᱱᱟᱹᱜ ᱫᱚ ᱟᱞᱚᱵᱤᱱ ᱞᱚᱜᱚᱱᱚᱜᱼᱟ ᱥᱮ᱾ ᱟᱫᱚ ᱪᱟᱞᱟᱜ ᱠᱟᱹᱱᱟᱹᱧ, ᱚᱱᱟ ᱦᱚᱸ ᱛᱤᱸᱜᱩ ᱠᱟᱛᱮ ᱮᱢ ᱨᱚᱲᱮᱜᱼᱟ᱾ ᱟᱫᱚ ᱛᱟᱲᱟᱢ ᱛᱩᱞᱩᱡ ᱫᱚ ᱨᱚᱲ ᱫᱚ ᱵᱟᱝ ᱜᱟᱱᱚᱜᱼᱟ, ᱵᱟᱝ? ᱦᱳᱭ, ᱚᱱᱠᱟ ᱵᱤᱱ ᱢᱮᱱᱠᱷᱟᱱ ᱤᱧ ᱫᱚ ᱱᱚᱰᱮ ᱜᱮᱧ ᱛᱤᱸᱜᱩ ᱛᱷᱤᱨᱚᱜᱼᱟ᱾ ᱵᱟᱝᱟ, ᱵᱟᱝᱟ ᱱᱟ, ᱦᱤᱡᱩᱜ ᱢᱮ ᱱᱟ, ᱦᱤᱡᱩᱜ ᱢᱮ᱾ ᱮᱜᱮᱨ ᱵᱤᱱᱟ ᱠᱚ ᱟᱹᱵᱤᱱ ᱜᱮ ᱥᱮ᱾ ᱵᱟᱝᱟ ᱱᱟ, ᱦᱤᱡᱩᱜ ᱢᱮ, ᱮᱱᱮᱡ ᱵᱚᱱ ᱪᱮᱫᱚᱜ ᱫᱚ᱾ ᱦᱤᱡᱩᱜ ᱢᱮ ᱱᱟ, ᱦᱤᱡᱩᱜ ᱢᱮ᱾ ᱦᱳᱭ, ᱦᱳᱭ, ᱪᱟᱞᱟᱜ᱾ ᱟᱢ ᱫᱚ ᱱᱟ, ᱟᱢ ᱫᱚ ᱱᱟ ᱱᱤᱛ ᱮᱱᱟᱢ ᱦᱤᱡᱩᱜ ᱠᱟᱱᱟ, ᱵᱟᱝ? ᱟᱫᱚ ᱢᱟ, ᱚᱲᱟᱜ ᱨᱮ ᱠᱟᱹᱢᱤ ᱠᱚ ᱪᱟᱵᱟ ᱠᱟᱛᱮ ᱜᱮ ᱛᱚᱵᱮ ᱛᱚ᱾ ᱪᱮᱫ ᱠᱚ ᱱᱟᱢ ᱠᱟᱹᱢᱤ ᱜᱚᱫ ᱠᱮᱜᱼᱟ, ᱢᱟᱥᱮ ᱞᱟᱹᱭ ᱢᱮ? ᱪᱮᱫ ᱤᱧ ᱪᱤᱠᱟᱹ ᱠᱮᱜᱼᱟ? ᱦᱳᱭ᱾ ᱩᱛᱩ ᱠᱚ, ᱫᱟᱠᱟ ᱠᱚᱧ ᱤᱥᱤᱱ ᱠᱮᱜᱼᱟ, ᱡᱚᱢᱤᱧ ᱮᱢ ᱦᱚᱴᱚ ᱟᱠᱚᱣᱟ, ᱛᱟᱨᱯᱚᱨᱮᱧ ᱦᱤᱡᱩᱜ ᱠᱟᱱᱟ᱾ ᱪᱮᱫ ᱱᱟᱢ ᱩᱛᱩ ᱞᱮᱜᱼᱟ? ᱪᱮᱫ ᱵᱟ? ᱦᱳᱭ᱾ ᱢᱟ, ᱥᱩᱠᱟᱹ ᱟᱨ ᱟᱢᱲᱟ᱾ ᱥᱩᱠᱟᱹ ᱟᱨ ᱟᱢᱲᱟ ᱱᱟ, ᱮᱱᱟ ᱵᱟᱢ ᱟᱹᱜᱩ ᱛᱟᱨᱟ ᱞᱮᱭᱟ, ᱤᱧ ᱦᱚᱸ ᱠᱟᱹᱴᱤᱡ ᱤᱧ ᱡᱚᱢᱟ, ᱟᱹᱰᱤ ᱪᱚᱨᱚᱠ ᱩᱛᱩ ᱫᱚ ᱱᱟ, ᱥᱩᱠᱟᱹ ᱟᱨ ᱟᱢᱲᱟ᱾ ᱮᱱᱟ ᱟᱢ ᱫᱚ ᱵᱟᱢ ᱤᱫᱤᱭᱟ ᱵᱟᱝ ᱱᱟ? ᱤᱧ ᱦᱚᱸ ᱫᱚᱢᱮ ᱥᱤᱵᱤᱞ ᱜᱮ ᱵᱩᱡᱷᱟᱹᱜᱼᱟ, ᱚᱱᱟ ᱢᱟ ᱫᱚᱢᱮ ᱤᱫᱤ ᱥᱟᱱᱟᱧᱟ᱾ ᱟᱢ ᱦᱚᱸ ᱤᱫᱤ ᱥᱟᱱᱟᱢᱟ᱾ ᱮᱱᱟ ᱫᱩ ᱵᱟᱠᱷᱟᱡ ᱟᱹᱜᱩᱭ ᱢᱮ ᱵᱟᱠᱷᱟᱡ᱾ ᱟᱹᱜᱩᱭ᱾ ᱦᱳᱭ, ᱥᱩᱠᱟᱹ ᱟᱨ ᱟᱢᱲᱟ᱾ ᱱᱤᱛᱚᱜ ᱩᱱᱟᱹᱜ ᱡᱷᱟᱹᱞᱤᱧ ᱪᱟᱞᱟᱜᱼᱟ ᱟᱨ ᱟᱹᱜᱩᱭᱟ᱾ ᱦᱳᱭ᱾ ᱦᱳᱭ ᱱᱟ ᱫᱟᱹᱭ, ᱟᱹᱵᱤᱱ ᱫᱚ ᱚᱱᱟ ᱥᱩᱠᱟᱹ ᱟᱢᱲᱟ ᱜᱮ ᱞᱟᱹᱭ ᱛᱟᱵᱤᱱ᱾ ᱟᱫᱚ? ᱱᱚᱰᱮ ᱪᱮᱫ ᱠᱷᱟᱹᱛᱤᱨ ᱞᱟᱝ ᱦᱚᱦᱚ ᱠᱟᱫᱮᱭᱟ, ᱚᱱᱟ ᱫᱚ ᱵᱟᱢ ᱞᱟᱹᱭ ᱫᱟᱲᱮᱭᱟᱜᱼᱟ᱾ ᱚ, ᱦᱳᱭ ᱱᱟ, ᱚᱱᱟ ᱢᱟᱧ ᱦᱤᱲᱤᱧ ᱠᱮᱫ᱾ ᱦᱳᱭ ᱱᱟ᱾ ᱚᱱᱟ ᱫᱚ ᱱᱟᱧ ᱦᱤᱲᱤᱧ ᱠᱮᱜᱼᱟ, ᱦᱟᱯᱮ, ᱦᱟᱯᱮ᱾ ᱮᱱᱟ, ᱮᱱᱮᱡ ᱵᱚᱱ ᱪᱮᱫᱚᱜ ᱫᱚ᱾ ᱮᱱᱟ, ᱦᱳᱭ, ᱚᱱᱟ ᱠᱷᱟᱹᱛᱤᱨ ᱛᱮᱜᱮᱧ ᱦᱮᱡ ᱟᱠᱟᱱ᱾ ᱤᱭᱩᱴᱩᱵᱽ ᱨᱮ ᱦᱟᱸᱜ ᱞᱤᱧ ᱦᱤᱨᱳᱭᱤᱱᱚᱜ ᱫᱚ᱾ ᱥᱟᱹᱨᱤ ᱪᱮ ᱱᱟ? ᱦᱳᱭ᱾ ᱟᱫᱚ ᱚᱱᱟ ᱫᱚ ᱵᱟᱹᱵᱤᱱ ᱞᱟᱹᱭᱟᱹᱧ ᱠᱟᱱᱟ ᱢᱟᱲᱟᱝ ᱛᱮ? ᱤᱱ ᱦᱤᱞᱳᱜ ᱨᱮᱵᱚᱱ ᱨᱚᱯᱚᱲ ᱟᱠᱟᱱ ᱫᱚ ᱦᱤᱲᱤᱧ ᱠᱮᱜᱼᱟ᱾ ᱦᱤᱲᱤᱧ ᱠᱮᱜᱼᱟᱹᱧ ᱱᱟ, ᱚᱲᱟᱜ ᱠᱟᱹᱢᱤ ᱫᱤᱱ ᱥᱟᱨᱟ ᱫᱚ ᱚᱲᱟᱜ ᱠᱟᱹᱢᱤ᱾ ᱮᱱᱟ ᱫᱟᱹᱭ, ᱢᱟ, ᱢᱟ ᱱᱟ, ᱥᱴᱟᱨᱴ ᱟᱹᱞᱤᱧ ᱢᱮ᱾ ᱪᱮᱫ ᱥᱮᱨᱮᱧ ᱱᱟ, ᱪᱮᱫ ᱥᱮᱨᱮᱧ ᱵᱚᱱ ᱪᱮᱫᱟ? ᱪᱮᱫ ᱵᱟ? ᱦᱳᱭ᱾ ᱟᱢ ᱜᱮ ᱱᱟ ᱫᱟᱹᱭ ᱞᱟᱹᱭ ᱢᱮ, ᱤᱧ ᱫᱚ᱾ ᱪᱮᱫ ᱥᱮᱨᱮᱧ? ᱦᱮᱸ, ᱤᱧᱤᱧ ᱞᱟᱹᱭᱮᱜᱼᱟ, ᱦᱳᱭ᱾ ᱦᱮᱸ᱾ ᱦᱳᱭ ᱱᱟ᱾ ᱚᱱᱟ ᱤᱭᱟᱹ ᱱᱟ, ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ᱾ ᱥᱟᱸᱜᱟᱛ ᱪᱷᱟᱢᱰᱟ ᱞᱟᱛᱟᱨ ᱨᱮ, ᱟᱨᱮ, ᱟᱦᱟᱨᱮ᱾ ᱤᱧ ᱫᱚ ᱱᱟ ᱟᱹᱰᱤ ᱪᱚᱨᱚᱠ ᱱᱟᱧ ᱥᱮᱨᱮᱧ ᱫᱟᱲᱮᱭᱟᱜ ᱠᱟᱱᱟ᱾ ᱟᱹᱰᱤ ᱵᱷᱟᱹᱜᱤ ᱱᱟ ᱟᱸᱡᱚᱢᱚᱜ ᱠᱟᱱᱟ᱾ ᱦᱳᱭ, ᱦᱳᱭ᱾ ᱢᱚᱪᱟ ᱨᱮ ᱫᱚ᱾ ᱚᱱᱟ ᱜᱩᱯᱤ ᱵᱟᱭ ᱠᱷᱟᱹᱞᱤ ᱠᱩᱥᱤᱭᱟᱜ᱾ ᱟᱢ ᱫᱚ ᱵᱟᱝ ᱮᱱᱮᱡ ᱛᱮ ᱥᱮᱨᱮᱧ ᱞᱮᱠᱷᱟᱱ ᱜᱟᱱᱚᱜ᱾ ᱦᱮᱸ ᱱᱟ ᱫᱟᱹᱭ᱾ ᱵᱟᱝᱟ᱾ ᱚᱱᱟ ᱯᱮ ᱜᱩᱯᱤ ᱵᱟᱭ ᱠᱩᱥᱤᱭᱟᱜ ᱠᱟᱱ ᱵᱟᱝᱟ ᱱᱟ, ᱤᱧ ᱫᱚ ᱮᱱᱮᱡ ᱜᱮ, ᱮᱱᱮᱡ ᱜᱮ᱾ ᱮᱱᱟ, ᱮᱱᱮᱡ ᱢᱟᱵᱤᱱ ᱮᱱᱮᱡᱟ᱾ ᱰᱟᱸᱰᱟ ᱠᱚ ᱨᱟᱹᱯᱩᱫ ᱠᱟᱛᱮ ᱵᱤᱱ ᱮᱱᱮᱡ᱾ ᱚᱱᱟ ᱰᱟᱸᱰᱟ ᱨᱟᱹᱯᱩᱫ ᱦᱩᱭᱩᱜᱼᱟ ᱵᱟ? ᱟᱫᱚ ᱤᱱᱟᱹ ᱛᱮ ᱰᱟᱸᱰᱟ ᱫᱚ ᱚᱠᱟ ᱞᱮᱠᱟ ᱨᱟᱹᱯᱩᱫ? ᱚᱱᱟ ᱥᱟᱦᱟᱱ ᱯᱟᱛᱲᱟ ᱛᱮ ᱵᱚᱞᱮ ᱫᱟᱞ ᱨᱟᱹᱯᱩᱫ ᱦᱩᱭᱩᱜᱼᱟ᱾ ᱵᱟᱝᱟ, ᱥᱟᱦᱟᱱ ᱯᱟᱛᱲᱟ ᱛᱮ ᱫᱟᱞ ᱨᱟᱹᱯᱩᱫ ᱦᱩᱭᱩᱜᱼᱟ ᱵᱟᱝ? ᱵᱟᱝᱟ, ᱟᱫᱚ ᱰᱟᱸᱰᱟ ᱨᱟᱹᱯᱩᱫ ᱱᱟ ᱱᱚᱝᱠᱟ᱾ ᱚ ᱦᱚ ᱦᱚ, ᱱᱚᱣᱟ ᱫᱚ ᱱᱟ ᱟᱹᱰᱤ ᱫᱤᱱ ᱠᱷᱚᱡ, ᱱᱚᱣᱟ ᱫᱚ ᱱᱟ, ᱱᱚᱣᱟ ᱫᱚ ᱱᱟ, ᱱᱚᱣᱟ ᱫᱚ ᱱᱟ᱾ ᱟᱢ ᱫᱚ ᱱᱚᱝᱠᱟ ᱵᱷᱤᱰᱤᱭᱳ ᱠᱚᱫᱚ ᱤᱭᱩᱴᱩᱵᱽ ᱨᱮᱫᱚ ᱚᱠᱚᱭ ᱦᱤᱨᱳᱭᱤᱱ ᱢᱮᱭᱟ? ᱮᱱᱟ ᱫᱚ ᱤᱧᱟᱹᱜ ᱠᱚᱨᱮ ᱧᱮᱞ ᱢᱮ ᱱᱟ᱾ ᱱᱚᱣᱟ ᱜᱟᱱᱚᱜ ᱠᱟᱱᱟ? ᱜᱟᱱᱚᱜᱼᱟ ᱱᱟ, ᱱᱤᱝᱠᱟᱹ ᱠᱟᱱ ᱜᱮ᱾ ᱟᱨ ᱠᱟᱹᱴᱤᱡ ᱱᱟ ᱨᱟᱹᱯᱩᱫ ᱦᱩᱭᱩᱜᱼᱟ᱾ ᱮᱱᱟ ᱩᱨᱢᱤᱲᱟ ᱢᱟ ᱱᱚᱝᱠᱟ ᱦᱚᱸ ᱵᱟᱭ ᱦᱤᱞᱟᱹᱣ ᱫᱟ᱾ ᱦᱳᱭ᱾ ᱟᱹᱞᱤᱧ ᱞᱮᱠᱟ ᱫᱚ ᱵᱟᱭ ᱦᱤᱞᱟᱹᱣ ᱫᱟ᱾ ᱱᱩᱭ ᱡᱟᱦᱟᱸ ᱞᱮᱠᱟ ᱦᱤᱞᱟᱹᱣ, ᱯᱟᱹᱨᱥᱤ ᱚᱱᱠᱟ ᱵᱟᱭ ᱦᱤᱞᱟᱹᱣ ᱫᱟ᱾ ᱵᱟᱭ ᱦᱤᱞᱟᱹᱣ ᱫᱟ᱾ ᱱᱚᱝᱠᱟ, ᱱᱚᱝᱠᱟ, ᱱᱚᱝᱠᱟ ᱯᱟᱹᱨᱥᱤ ᱦᱤᱞᱟᱹᱣ ᱫᱟ᱾ ᱱᱚᱝᱠᱟ ᱫᱚ ᱵᱟᱠᱚ ᱦᱤᱞᱟᱹᱣ ᱫᱟᱲᱮᱭᱟᱜᱼᱟ᱾ ᱟᱫᱚ ᱩᱨᱢᱤᱞᱟ ᱦᱚᱸ ᱱᱚᱝᱠᱟ ᱫᱚ ᱵᱟᱭ ᱦᱤᱞᱟᱹᱣ ᱫᱟ᱾ ᱵᱟᱭ ᱦᱤᱞᱟᱹᱣ ᱫᱟ᱾ ᱦᱮᱸ᱾ ᱟᱹᱞᱤᱧ ᱫᱚ ᱫᱚᱢᱮ ᱞᱤᱧ ᱦᱤᱞᱟᱹᱣ ᱫᱟᱲᱮᱭᱟᱜᱼᱟ᱾ ᱮᱱᱟ ᱢᱟ, ᱢᱟᱱᱟᱧ ᱥᱮᱨᱮᱧᱟ, ᱚᱱᱟ ᱤᱭᱟᱹ ᱪᱮᱫ ᱠᱚ ᱞᱟᱹᱭ ᱫᱚ ᱚᱱᱟ᱾ ᱟᱨᱮ᱾ ᱥᱴᱮᱯ ᱛᱮᱫ ᱞᱟᱹᱭ ᱟᱹᱞᱤᱧ ᱢᱮ᱾ ᱥᱴᱮᱯ ᱛᱮ ᱵᱟᱝ? ᱦᱳᱭ᱾ ᱦᱳᱭ ᱱᱟ? ᱟᱪᱪᱷᱟ, ᱦᱳᱭ, ᱴᱷᱤᱠ ᱜᱮᱭᱟ᱾ ᱩᱵ ᱫᱚ ᱱᱟ ᱢᱟᱲᱟᱝ ᱫᱚ ᱞᱟᱲᱟᱣ ᱦᱩᱭᱩᱜᱼᱟ ᱥᱮ ᱱᱚᱝᱠᱟ? ᱵᱟᱝᱟ᱾ ᱟᱫᱚ? ᱟᱢ ᱫᱚ ᱟᱹᱰᱤᱢ ᱤᱭᱟᱹ ᱜᱮᱭᱟ ᱱᱟ? ᱟᱫᱚ ᱩᱵ ᱫᱚ ᱛᱟᱦᱮᱸ ᱠᱚᱜ᱾ ᱰᱟᱸᱰᱟ ᱫᱚ ᱱᱚᱛᱮ ᱫᱚ ᱵᱟᱢ ᱦᱤᱞᱟᱹᱣ, ᱠᱷᱟᱹᱞᱤ ᱩᱵ ᱜᱮᱢ ᱦᱤᱞᱟᱹᱣ ᱛᱟᱢᱟ᱾ ᱟᱫᱚ ᱩᱵ ᱦᱚᱸ ᱦᱤᱞᱟᱹᱣ ᱦᱩᱭᱩᱜ, ᱟᱹᱰᱤ ᱪᱚᱨᱚᱠ ᱱᱟ ᱱᱚᱝᱠᱟᱭ ᱫᱚ ᱱᱟ᱾ ᱮᱱᱟ ᱫᱟᱹᱭ, ᱤᱧ ᱫᱚ ᱵᱟᱹᱧ ᱟᱲᱟᱜ ᱠᱟᱜ ᱛᱤᱧᱟᱹ, ᱤᱧ ᱫᱚ ᱵᱟᱹᱧ ᱦᱤᱞᱟᱹᱣ ᱫᱟᱲᱮᱭᱟᱜ ᱫᱚ᱾ ᱮᱱᱟ ᱚᱱᱟ, ᱦᱟᱯᱮ᱾ ᱚᱱᱟ ᱛᱟᱭᱚᱢ ᱛᱮ ᱢᱟᱧ ᱥᱮᱨᱮᱧᱮᱜᱼᱟ, ᱦᱮᱸ ᱱᱟ? ᱚᱱᱟ ᱯᱩᱭᱞᱩ, ᱟᱨᱮ ᱟ ᱫᱚ ᱚᱠᱟ ᱥᱮᱱ ᱱᱟ? ᱟᱨᱮ ᱟ ᱵᱟ? ᱦᱳᱭ᱾ ᱟᱨᱮ ᱟ ᱫᱚ ᱦᱩᱭᱩᱜ ᱠᱟᱱᱟ ᱱᱚᱝᱠᱟ᱾ ᱱᱚᱝᱠᱟ ᱵᱟ? ᱦᱳᱭ᱾ ᱟᱨᱮ ᱟ, ᱟᱨᱮ ᱟ᱾ ᱦᱳᱭ, ᱟᱨᱮ ᱟ, ᱦᱟᱯᱮ ᱱᱟᱢ ᱛᱟᱹᱠᱤᱡ ᱤᱫᱤᱜ ᱠᱟᱱᱟ᱾ ᱚᱱᱟ ᱫᱚᱧ ᱴᱷᱤᱠᱟᱹᱭᱮᱫ ᱫᱚ᱾ ᱢᱟ᱾ ᱟᱨᱮ ᱟ, ᱟᱨᱮ ᱟ, ᱟᱨᱮ ᱟ, ᱱᱚᱝᱠᱟ ᱠᱟᱱᱟ᱾ ᱤᱧ ᱫᱚ ᱱᱟ, ᱤᱧ ᱫᱚ ᱱᱚᱰᱮ ᱜᱚᱲᱟ ᱠᱚ ᱦᱮᱸ? ᱢᱮᱱᱟ ᱠᱚ ᱚᱠᱚᱭ ᱢᱟᱥᱴᱟᱨ ᱫᱚ ᱱᱚᱝᱠᱟ ᱮᱱᱮᱡ ᱫᱚ ᱪᱮᱫᱟᱜ? ᱮᱱᱟ ᱱᱚᱝᱠᱟᱢ ᱞᱟᱹᱭ ᱠᱮᱫ ᱫᱚ ᱱᱟ ᱱᱚᱛᱮ ᱠᱷᱚᱱ᱾ ᱮᱱᱟ, ᱚᱱᱟ ᱫᱚ ᱵᱟᱨ ᱡᱮᱠᱷᱟᱧ ᱢᱮᱱ ᱠᱮᱜᱼᱟ, ᱟᱢᱮᱢ ᱦᱟᱱᱛᱮ ᱤᱫᱤ ᱚ, ᱤᱧ ᱢᱟ ᱦᱟᱱᱛᱮᱧ ᱪᱟᱞᱟᱜ ᱠᱟᱱᱟ, ᱵᱟᱨ ᱫᱷᱟᱣ ᱵᱟᱝ? ᱚᱱᱟ ᱤᱭᱟᱹ ᱮᱸᱜᱮᱞ ᱵᱷᱤᱛᱨᱤ ᱠᱷᱚᱱᱟᱜ ᱵᱟᱦᱨᱮ ᱴᱷᱤᱠᱟᱹ ᱠᱮᱜᱼᱟᱹᱧ, ᱱᱚᱛᱮ ᱟᱨᱮ, ᱟᱨᱮ, ᱱᱚᱛᱮ ᱵᱟᱨ ᱫᱷᱟᱣ, ᱦᱮᱸ? ᱛᱟᱨᱯᱚᱨᱮ ᱱᱚᱛᱮ ᱛᱤᱱᱟᱹᱜ? ᱫᱟᱹᱭ ᱱᱟ, ᱱᱚᱛᱮ ᱵᱟᱨ ᱡᱮᱠᱷᱟ᱾ ᱱᱚᱛᱮ ᱵᱟᱨ᱾ ᱮ ᱫᱟᱹᱭ, ᱠᱮᱢᱨᱟ ᱠᱷᱚᱱᱮᱢ ᱩᱰᱩᱠᱚᱜ ᱫᱚ᱾ ᱵᱟᱨ ᱫᱷᱟᱣ ᱠᱟᱛᱮ ᱱᱟ, ᱦᱮᱸ? ᱢᱟ, ᱦᱮᱸ? ᱢᱤᱫ, ᱵᱟᱨ, ᱢᱤᱫ, ᱵᱟᱨ, ᱢᱤᱫ, ᱵᱟᱨ᱾ ᱟᱫᱚ ᱵᱟᱨ ᱫᱷᱟᱣ ᱠᱟᱛᱮ ᱫᱚ᱾ ᱚᱱᱟ ᱱᱚᱛᱮ ᱢᱮ᱾ ᱛᱚᱵᱮ ᱫᱚ᱾ ᱱᱚᱛᱮ ᱵᱟᱨ ᱡᱮᱠᱷᱟ, ᱱᱚᱛᱮ ᱵᱟᱨ ᱡᱮᱠᱷᱟ᱾ ᱦᱮᱸ᱾ ᱞᱟᱹᱭ ᱦᱩᱭᱩᱜᱼᱟ ᱵᱟᱨ ᱡᱮᱠᱷᱟ᱾ ᱦᱳᱭ᱾ ᱱᱚᱛᱮ ᱵᱟᱨ ᱡᱮᱠᱷᱟ, ᱱᱚᱛᱮ ᱵᱟᱨ ᱡᱮᱠᱷᱟ᱾ ᱱᱚᱛᱮ ᱵᱟᱨ ᱡᱮᱠᱷᱟ, ᱱᱚᱛᱮ ᱵᱟᱨ ᱡᱮᱠᱷᱟ᱾ ᱟᱨᱮ, ᱦᱚᱸ, ᱟᱨᱮ, ᱟᱨᱮ, ᱟᱢ ᱫᱚ ᱱᱚᱛᱮ, ᱱᱚᱛᱮ ᱟᱢ᱾ ᱚᱱᱟ ᱫᱚ ᱱᱟ ᱪᱮᱫ? ᱟᱫᱚ ᱵᱟᱨ ᱡᱮᱠᱷᱟ ᱱᱟᱭ ᱞᱟᱹᱭ ᱠᱮᱫ ᱫᱚ, ᱱᱚᱛᱮ ᱵᱟᱨ ᱡᱮᱠᱷᱟ, ᱱᱚᱛᱮ ᱵᱟᱨ ᱡᱮᱠᱷᱟ᱾ ᱦᱳᱭ, ᱵᱟᱨ ᱡᱮᱠᱷᱟ, ᱱᱚᱛᱮ ᱵᱟᱨ ᱡᱮᱠᱷᱟ, ᱱᱚᱛᱮ ᱵᱟᱨ ᱡᱮᱠᱷᱟ᱾ ᱚᱱᱟ ᱫᱚ ᱥᱮᱨᱮᱧ ᱦᱩᱭᱩᱜᱼᱟ᱾ ᱥᱮᱨᱮᱧ ᱦᱩᱭᱩᱜᱼᱟ᱾ ᱦᱳᱭ᱾ ᱢᱟ᱾ ᱟᱨᱮ, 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 ᱟᱨᱮ᱾ ᱦᱩᱭᱱᱟ᱾ ᱤᱱᱟᱹ ᱯᱚᱨᱮ ᱱᱟ, ᱤᱱᱟᱹ ᱯᱚᱨᱮ᱾ ᱪᱮᱫ ᱪᱤᱠᱟᱹᱭᱟ ᱢᱟᱥᱮ? ᱤᱱᱟᱹ ᱯᱚᱨᱮᱭᱟᱜ ᱱᱟ ᱢᱟ, ᱤᱱᱟᱹ ᱯᱚᱨᱮ᱾ ᱟᱹᱰᱤ ᱵᱷᱟᱹᱜᱤ ᱱᱟ, ᱧᱩᱛᱩᱢ ᱮᱢ ᱟᱨᱡᱟᱣᱟᱹᱧ ᱞᱟᱹᱜᱤᱫ᱾ ᱤᱱᱟᱹ ᱯᱚᱨᱮ᱾ ᱚᱠᱚᱭ ᱱᱟ ᱪᱮᱫ ᱦᱚᱪᱚ ᱠᱟᱱᱟ? ᱤᱱᱟᱹ ᱯᱚᱨᱮ᱾ ᱦᱤᱡᱩᱜ ᱢᱮᱥᱮ ᱫᱚ ᱚᱠᱟ ᱞᱮᱠᱟᱱᱟ? ᱦᱤᱡᱩᱜ᱾ ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ᱾ ᱦᱮᱸ᱾ ᱢᱟᱱᱟ ᱪᱷᱟᱢᱰᱟ ᱞᱟᱛᱟᱨ ᱨᱮ᱾ ᱚ ᱦᱚᱸ᱾ ᱦᱳᱭ᱾ ᱥᱟᱸᱜᱟᱛ ᱪᱷᱟᱢᱰᱟ ᱞᱟᱛᱟᱨ ᱨᱮ ᱱᱚᱝᱠᱟ ᱵᱟ᱾ ᱦᱮᱸ᱾ ᱦᱤᱡᱩᱜ ᱢᱮᱥᱮ᱾ ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ᱾ ᱥᱟᱸᱜᱟᱛ ᱪᱷᱟᱢᱰᱟ ᱞᱟᱛᱟᱨ ᱨᱮ᱾ ᱚᱠᱟ ᱞᱟᱛᱟᱨ ᱨᱮᱫᱚᱢ ᱠᱚᱭᱚᱜ ᱠᱟᱱᱟ? ᱱᱚᱛᱮ ᱠᱚᱭᱚᱜ ᱢᱮ᱾ ᱟᱫᱚ ᱪᱷᱟᱢᱰᱟ ᱞᱟᱛᱟᱨ ᱨᱮᱫᱚ, ᱞᱟᱛᱟᱨ ᱥᱮᱱ ᱫᱚ᱾ ᱥᱴᱟᱨᱴ ᱟᱵᱚᱱ, ᱦᱮᱸ? ᱟᱨᱮ, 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 ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ, ᱥᱟᱸᱜᱟᱛ ᱪᱷᱟᱢᱰᱟ ᱞᱟᱛᱟᱨ, ᱪᱮᱛᱟᱱ ᱱᱟ, ᱪᱮᱛᱟᱱ ᱱᱟ, ᱪᱷᱟᱢᱰᱟ ᱱᱟ, ᱱᱟ ᱵᱟᱝᱟ, ᱱᱟ ᱞᱟᱛᱟᱨ, ᱱᱟ ᱞᱟᱛᱟᱨ ᱨᱮ, ᱪᱷᱟᱢᱰᱟ ᱞᱟᱛᱟᱨ ᱨᱮ᱾ ᱪᱚᱞᱚ, ᱜᱟᱱ ᱱᱟ, ᱜᱟᱱ ᱱᱟ, ᱜᱟᱱ ᱱᱟ᱾ ᱥᱮᱱᱚᱜ ᱟᱵᱚᱱ ᱱᱟ ᱩᱱᱤ ᱢᱟᱛᱟᱞ ᱥᱤᱝ ᱴᱩᱰᱩ ᱴᱷᱮᱡ, ᱩᱱᱤ ᱰᱟᱭᱨᱮᱠᱴᱚᱨ ᱴᱷᱮᱡ, ᱦᱮᱸ? ᱟᱫᱚ ᱤᱭᱟᱹ, ᱪᱚᱞᱚ ᱱᱟ ᱵᱚᱱ, ᱪᱚᱞᱚ᱾ ᱤᱭᱩᱴᱩᱵᱽ ᱨᱮ ᱥᱟᱢᱵᱟᱣ ᱵᱚᱱᱟ᱾ ᱦᱳᱭ, ᱥᱟᱢᱵᱟᱣ ᱵᱚᱱ᱾ ᱮᱱᱟ ᱵᱟᱵᱚᱱ ᱵᱚᱞᱚᱱ ᱠᱷᱟᱱ ᱦᱟᱸᱜ ᱞᱮᱵᱮᱫ ᱥᱟᱢᱵᱟᱣ ᱵᱚᱱ᱾ ᱮᱱᱟ ᱞᱚᱜᱚᱱ ᱦᱤᱡᱩᱜ ᱢᱮ᱾